ᱡᱚᱦᱟᱨ ᱜᱮ ᱜᱟᱛᱮ ᱠᱚ, ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱷᱟᱹᱜᱤ ᱜᱮ ᱢᱮᱱᱟᱜ ᱯᱮᱭᱟ ᱯᱟᱞᱮᱫ ᱠᱷᱟᱱ᱾ ᱟᱨ ᱤᱧ ᱦᱚᱸ ᱱᱚᱜᱼᱚ ᱱᱚᱝᱠᱟ ᱵᱮᱥ ᱵᱟᱲᱟ ᱜᱮ ᱢᱤᱱᱟᱹᱧᱟ᱾ ᱟᱨ ᱨᱟᱵᱟᱝ ᱠᱚᱦᱚᱸ ᱱᱟᱥᱮ ᱱᱟᱥᱮ ᱵᱩᱡᱷᱟᱹᱜ ᱠᱟᱱ ᱜᱮᱭᱟ᱾ ᱱᱤᱛᱚᱜ ᱵᱟᱡᱟᱜ ᱠᱟᱱᱟ 8:30 ᱜᱟᱱ, ᱢᱮᱱᱠᱷᱟᱱ ᱤᱧ ᱫᱚ ᱨᱟᱵᱟᱝ ᱤᱧ ᱠᱟᱱ ᱜᱮᱭᱟ, ᱚᱱᱟ ᱪᱤᱠᱟᱹ ᱥᱳᱭᱮᱴᱟᱨ ᱠᱚᱦᱚᱸ ᱟᱹᱣᱨᱤᱧ ᱛᱩᱫᱟ᱾ ᱟᱨ ᱱᱮᱥ ᱫᱚ ᱟᱞᱮ ᱵᱟᱲᱜᱮ ᱠᱚᱨᱮ ᱪᱮᱫ ᱦᱚᱸ ᱵᱟᱞᱮ ᱨᱚᱦᱚᱭ ᱟᱠᱟᱜᱼᱟ, ᱟᱹᱰᱤ ᱡᱟᱹᱥᱛᱤ ᱠᱷᱟᱹᱞᱤ ᱜᱮᱭᱟ ᱛᱟᱞᱮ, ᱜᱚᱴᱟ ᱚᱱᱮ ᱠᱷᱟᱹᱞᱤ ᱜᱮ ᱧᱮᱞᱚᱜ ᱠᱟᱱᱟ᱾ ᱟᱨ ᱱᱚᱛᱮ ᱦᱚᱸ ᱚᱱᱠᱟ ᱫᱚ ᱫᱤᱱ ᱦᱚᱞ ᱠᱟᱞᱚᱢ ᱠᱚᱫᱚ ᱵᱟᱲᱜᱮ ᱠᱚᱨᱮ ᱵᱷᱤᱱᱰᱤ ᱠᱚ, ᱢᱟᱞᱦᱟᱱ ᱠᱚ ᱟᱨ ᱮᱢᱟᱱ ᱛᱮᱭᱟᱜ ᱥᱟᱠ ᱥᱚᱵᱽᱡᱤ ᱠᱚ, ᱟᱲᱟᱜ ᱠᱚ ᱨᱚᱦᱚᱭ ᱠᱟᱜ ᱜᱮᱭᱟᱞᱮ ᱛᱟᱦᱮᱸᱫ᱾ ᱢᱮᱱᱠᱷᱟᱱ 2021 ᱨᱮᱢᱟ ᱩᱱᱟᱹᱜ ᱡᱟᱹᱥᱛᱤ ᱜᱮ ᱡᱟᱹᱯᱩᱫ ᱠᱮᱜᱼᱟᱭ ᱥᱮ, ᱮᱱᱠᱷᱟᱱ ᱫᱚ ᱨᱚᱦᱚᱭ ᱠᱟᱛᱮ ᱦᱚᱸ ᱚᱱᱟ ᱫᱚ ᱵᱮᱥ ᱫᱚ ᱵᱟᱭ ᱦᱩᱭ ᱦᱚᱪᱚᱣᱟᱜᱼᱟ᱾ ᱟᱫᱚ ᱱᱤᱛᱚᱜ ᱫᱚ ᱱᱟᱦᱟᱜ ᱥᱤᱥᱤᱨ ᱠᱚᱭ ᱧᱩᱨᱮᱫ ᱜᱮᱭᱟ ᱟᱨ ᱡᱟᱹᱯᱩᱫ ᱠᱚᱦᱚᱸ ᱪᱟᱵᱟ ᱟᱠᱟᱜᱼᱟᱭ᱾ ᱮᱱᱠᱷᱟᱱ ᱫᱚ ᱩᱭᱦᱟᱹᱨᱮᱜᱼᱟ ᱞᱮ ᱱᱤᱛᱚᱜ ᱫᱚ ᱥᱚᱵᱽᱡᱤ ᱠᱚ ᱵᱟᱲᱜᱮ ᱠᱚᱨᱮ ᱨᱚᱦᱚᱭ ᱵᱟᱲᱟ ᱞᱮᱠᱷᱟᱱ ᱚᱲᱟᱜ ᱨᱮ ᱡᱚᱢ ᱠᱚᱫᱚ ᱵᱮᱥ ᱜᱮ ᱦᱩᱭᱩᱜᱼᱟ᱾ ᱟᱨ ᱚᱱᱟ ᱫᱚ ᱵᱤᱱᱟᱹ ᱥᱟᱞᱯᱷᱮᱴ ᱛᱮᱦᱚᱸ ᱪᱟᱥᱟᱢ, ᱮᱱᱠᱷᱟᱱ ᱫᱚ ᱚᱱᱟ ᱥᱤᱵᱤᱞ ᱦᱚᱸ ᱵᱷᱮᱜᱟᱨ ᱜᱮ ᱵᱩᱡᱷᱟᱹᱜᱼᱟ᱾ ᱟᱫᱚ ᱱᱟᱦᱟᱜ ᱵᱟᱲᱜᱮ ᱨᱮ ᱩᱛᱩ ᱠᱚᱞᱮ ᱪᱟᱥ ᱞᱟᱹᱜᱤᱫ ᱟᱨ ᱱᱮᱴ ᱞᱤᱧ ᱠᱤᱨᱤᱧ ᱟᱹᱜᱩᱭᱟ ᱟᱞᱮ ᱵᱮᱴᱟ ᱥᱟᱞᱟᱜ᱾ ᱛᱮᱦᱮᱧ ᱫᱚ ᱟᱞᱮᱭᱟᱜ ᱢᱮᱱ ᱨᱳᱰ ᱫᱷᱟᱨᱮ ᱨᱮᱜᱮ ᱫᱚᱠᱟᱱ ᱢᱮᱱᱟᱜᱼᱟ, ᱚᱸᱰᱮ ᱞᱤᱧ ᱪᱟᱞᱟᱜᱼᱟ ᱟᱨ ᱞᱤᱧ ᱠᱤᱨᱤᱧ ᱟᱹᱜᱩᱭᱟ᱾ ᱟᱨ ᱱᱚᱣᱟ ᱵᱟᱲᱜᱮ ᱠᱚ, ᱱᱚᱣᱟ ᱯᱟᱥᱴᱟ ᱠᱚ, ᱱᱚᱛᱮ ᱠᱟᱹᱴᱤᱡ ᱚᱸᱡᱽᱨᱟ ᱟᱠᱟᱱᱟ, ᱱᱚᱣᱟ ᱠᱚ ᱱᱟᱦᱟᱜ ᱜᱚᱴᱟᱧ ᱡᱚᱜ ᱥᱟᱯᱷᱟᱭᱟ, ᱟᱛᱟᱨᱟᱹᱧ ᱡᱚᱵᱽᱨᱟ ᱠᱚ᱾ ᱟᱨ ᱱᱚᱛᱮ ᱜᱚᱴᱟ ᱴᱟᱱᱟᱣ ᱦᱩᱭᱩᱜᱼᱟ ᱱᱚᱣᱟ ᱵᱟᱲᱜᱮ ᱨᱮ᱾ ᱟᱨ ᱢᱟᱫ ᱦᱚᱸ ᱢᱮᱱᱟᱜ ᱛᱟᱞᱮᱭᱟ, ᱢᱟᱱᱮ ᱦᱟᱱᱟ ᱯᱟᱥᱴᱟ ᱞᱟᱛᱟᱨ ᱵᱟᱲᱜᱮ ᱥᱮᱫ ᱦᱟᱱᱛᱮ ᱢᱟᱫ ᱦᱚᱸ ᱢᱮᱱᱟᱜ ᱛᱟᱞᱮᱭᱟ᱾ ᱟᱞᱮᱭᱟᱜ ᱵᱟᱲᱜᱮ ᱨᱮᱱᱟᱜ ᱜᱮ ᱢᱟᱫ ᱠᱚᱞᱮ ᱢᱟᱜᱟ ᱟᱨ ᱚᱱᱟ ᱠᱚ ᱠᱷᱩᱱᱴᱤ ᱵᱟᱠᱷᱨᱟ ᱱᱚᱰᱮ ᱵᱤᱫ ᱦᱩᱭᱩᱜᱼᱟ᱾ ᱟᱨ ᱚᱱᱟ ᱡᱟᱞᱟᱢ, ᱚᱱᱟ ᱱᱮᱴ ᱴᱟᱱᱟᱣ ᱦᱩᱭᱩᱜᱼᱟ ᱟᱨ ᱱᱚᱰᱮ ᱩᱛᱩ ᱠᱚ ᱱᱟᱦᱟᱜ ᱪᱟᱥ ᱦᱩᱭᱩᱜᱼᱟ᱾ ᱟᱨ ᱟᱞᱮ ᱱᱮᱴ ᱫᱚ ᱚᱱᱟ ᱞᱟᱹᱜᱤᱫ ᱞᱮ ᱴᱟᱱᱟᱣ ᱞᱟᱹᱜᱤᱫ, ᱪᱮᱫᱟᱜ ᱥᱮ ᱟᱞᱮ ᱨᱤᱡ ᱥᱤᱢ ᱠᱚ ᱢᱮᱱᱟᱜ ᱠᱚᱣᱟ, ᱮᱱᱠᱷᱟᱱ ᱫᱚ ᱱᱚᱣᱟ ᱵᱚᱱᱰᱨᱤ ᱛᱟᱦᱮᱸ ᱠᱟᱛᱮ ᱦᱚᱸ ᱚᱱᱟ ᱡᱟᱞᱟᱢ ᱵᱟᱝ ᱞᱟᱜᱟᱣ ᱞᱮᱠᱷᱟᱱ ᱫᱚ ᱡᱟᱦᱟᱸ ᱨᱮ ᱱᱚᱰᱮᱢ ᱩᱛᱩ ᱠᱚᱢ ᱨᱚᱦᱚᱭᱟ, ᱮᱢᱟᱱᱟᱢ, ᱟᱲᱟᱜ ᱠᱚᱢ ᱮᱨᱟ, ᱮᱱᱠᱷᱟᱱ ᱫᱚ ᱟᱠᱚ ᱫᱚ ᱯᱟᱥᱠᱟ ᱯᱟᱥᱠᱟ ᱛᱮ ᱯᱩᱨᱟᱹ ᱠᱚ ᱫᱩᱭᱞᱟᱹ ᱯᱟᱭᱞᱟ ᱪᱟᱵᱟᱭᱟ᱾ ᱟᱫᱚ ᱚᱱᱟ ᱞᱟᱹᱜᱤᱫ ᱜᱮ ᱱᱟᱦᱟᱜ ᱞᱟᱜᱟᱣ ᱫᱚ᱾ ᱛᱚ ᱱᱤᱛᱚᱜ ᱤᱧ ᱢᱟᱲᱟᱝ ᱫᱚ ᱱᱚᱣᱟ ᱠᱚᱧ ᱥᱟᱯᱷᱟ ᱠᱟᱜᱼᱟ, ᱱᱚᱣᱟ ᱵᱟᱲᱜᱮ ᱡᱚᱜ ᱥᱟᱯᱷᱟ ᱠᱟᱛᱮᱧ ᱟᱛᱟᱨ ᱯᱷᱩᱨᱪᱟᱹᱭᱟ ᱟᱨ ᱱᱚᱰᱮ ᱴᱟᱱᱟᱣ ᱦᱩᱭᱩᱜᱼᱟ᱾ ᱛᱚᱵᱮ ᱪᱚᱞᱚ ᱛᱮᱦᱮᱧᱟᱜ ᱵᱞᱚᱜ ᱧᱮᱞ ᱛᱟᱵᱚᱱ ᱯᱮ᱾ ᱱᱚᱜᱼᱚ ᱱᱚᱝᱠᱟ ᱛᱮᱫᱚ ᱠᱤᱪᱷᱩ ᱫᱤᱱ ᱢᱟᱲᱟᱝ ᱜᱮ ᱤᱧ ᱚᱱᱟ ᱵᱟᱦᱟ ᱫᱟᱨᱮ ᱨᱚᱦᱚᱭ ᱟᱠᱟᱫ ᱟᱹᱧ᱾ ᱱᱚᱜᱼᱚ ᱱᱚᱣᱟᱴᱟᱜ ᱵᱟᱦᱟ ᱫᱟᱨᱮ, ᱱᱚᱜᱼᱚ ᱱᱚᱝᱠᱟ ᱵᱟᱦᱟᱜᱼᱟ ᱱᱟᱦᱟᱜ ᱥᱩᱨᱩᱡᱽᱢᱩᱠᱷᱤ ᱞᱮᱠᱟ᱾ ᱱᱚᱰᱮ ᱠᱷᱚᱱ ᱦᱟᱸᱰᱮ ᱦᱟᱹᱵᱤᱡ᱾ ᱦᱟᱯᱮ ᱛᱤᱱᱟᱹᱜ ᱜᱟᱱ ᱵᱟᱧᱪᱟᱜ ᱠᱟᱱ ᱛᱤᱧᱟᱹ ᱱᱟᱦᱟᱜ᱾ ᱡᱚᱜ ᱯᱷᱩᱨᱪᱟᱹ ᱵᱟᱲᱟ ᱠᱟᱛᱮ ᱜᱚᱴᱟ ᱟᱛᱟᱨ ᱠᱟᱜ ᱱᱟᱹᱧ ᱯᱮ ᱴᱷᱮᱱ ᱡᱚᱵᱽᱨᱟ ᱯᱩᱸᱡᱤ ᱠᱟᱛᱮᱱ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱫᱷᱩᱣᱟᱹ ᱨᱟᱠᱟᱵ ᱠᱟᱱᱟ, ᱪᱮᱫᱟᱜ ᱥᱮ ᱟᱫᱷᱮᱱ ᱠᱚᱫᱚ ᱨᱚᱦᱚᱲ ᱟᱠᱟᱱᱟ ᱟᱨ ᱟᱫᱷᱮᱱ ᱡᱚᱵᱽᱨᱟ ᱠᱚᱫᱚ ᱠᱟᱹᱴᱤᱡ ᱞᱚᱦᱚᱫ ᱧᱚᱜ ᱜᱮᱭᱟ ᱛᱚ, ᱥᱤᱥᱤᱨ ᱛᱮ ᱞᱚᱦᱚᱫ ᱠᱚᱜ ᱠᱟᱱᱟ ᱱᱮᱛᱟᱨ ᱫᱤᱱ ᱫᱚ᱾ ᱟᱫᱚ ᱱᱚᱣᱟ ᱠᱚ ᱤᱱᱟᱹᱜ ᱛᱮ ᱡᱩᱞ ᱪᱟᱵᱟ ᱦᱟᱛᱟᱲᱚᱜᱼᱟ ᱟᱨ ᱟᱹᱞᱤᱧ ᱪᱟᱞᱟᱜ ᱟᱹᱞᱤᱧ᱾ ᱱᱤᱛᱚᱜ ᱫᱚ ᱤᱧ ᱱᱟᱹᱠᱤᱡ ᱵᱟᱲᱟ ᱧᱚᱜᱚᱜ ᱟᱹᱧ ᱠᱟᱹᱴᱤᱡ, ᱟᱨ ᱵᱮᱴᱟ ᱥᱟᱜ ᱞᱤᱧ ᱪᱟᱞᱟᱣ ᱜᱚᱫᱚᱜᱼᱟ ᱫᱚᱠᱟᱱ ᱟᱨ ᱟᱹᱜᱩᱭᱟᱞᱤᱧ, ᱟᱨ ᱤᱱᱟᱹ ᱛᱟᱨᱯᱚᱨᱮ ᱵᱟᱹᱠᱤ ᱠᱟᱹᱢᱤ ᱠᱚ ᱠᱟᱹᱢᱤ ᱦᱩᱭᱩᱜᱼᱟ᱾ ᱜᱚᱴᱟ ᱧᱩᱛ ᱜᱮ ᱧᱮᱞ ᱮᱱᱟ, ᱫᱷᱩᱸᱫ ᱜᱮ, ᱫᱷᱩᱸᱜᱟᱹ ᱛᱮ᱾ ᱤᱧ ᱫᱚ ᱨᱮᱰᱤᱭᱮᱱᱟᱹᱧ ᱟᱨ ᱵᱮᱴᱟ ᱦᱚᱸ ᱨᱮᱰᱤ ᱠᱟᱛᱮ ᱩᱱᱤ ᱫᱚ ᱥᱠᱩᱴᱤ ᱚᱰᱚᱠᱮᱜᱼᱟᱭ ᱛᱟᱹᱞᱤᱧ᱾ ᱟᱨ ᱱᱤᱛᱚᱜ ᱛᱤᱠᱤᱱ ᱦᱟᱸᱜ ᱫᱚᱠᱟᱱ ᱠᱚ ᱵᱚᱱᱫᱚᱭᱟ, ᱮᱱᱠᱷᱟᱱ ᱫᱚ ᱛᱤᱠᱤᱱ ᱠᱷᱚᱱ ᱢᱟᱲᱟᱝ ᱨᱮᱜᱮ ᱪᱟᱞᱟᱣ ᱠᱟᱛᱮᱱ ᱟᱹᱜᱩᱭ ᱞᱟᱹᱜᱤᱫ ᱞᱤᱧ᱾ ᱢᱤᱫᱴᱤᱡ ᱫᱚ ᱯᱟᱛᱞᱟ ᱧᱚᱜ ᱜᱮᱭᱟ ᱟᱨ ᱱᱚᱜᱼᱚ ᱱᱟ ᱫᱚ ᱠᱟᱹᱴᱤᱡ ᱯᱟᱞᱮ ᱢᱚᱴᱟ ᱧᱚᱜ ᱜᱮᱭᱟ ᱥᱮ? ᱱᱚᱣᱟ ᱜᱮ ᱥᱮᱢ ᱧᱚᱜ ᱜᱮᱭᱟ ᱥᱮ? ᱵᱟᱝ, ᱩᱱᱠᱤᱱ ᱦᱚᱭᱛᱳ ᱩᱱᱤᱴᱟᱜ ᱟᱨ ᱱᱩᱭᱴᱟᱜ, ᱱᱩᱭ ᱟᱢ ᱡᱟᱦᱟᱸᱢ ᱥᱟᱵ ᱟᱠᱟᱫᱮᱭᱟ᱾ ᱢᱚᱴᱟ ᱧᱚᱜ ᱜᱮᱭᱟ᱾ ᱦᱚᱭᱛᱳ ᱱᱩᱭᱴᱟᱜ ᱢᱚᱴᱟ ᱜᱮᱭᱟ, ᱱᱩᱭ ᱫᱚ ᱠᱟᱹᱴᱤᱡ ᱯᱟᱛᱞᱟ ᱧᱚᱜ ᱜᱮᱭᱟᱭ᱾ ᱱᱩᱭ? ᱦᱳᱭ᱾ ᱟᱨ ᱱᱩᱭ ᱟᱨᱚ ᱯᱟᱛᱞᱟ ᱜᱮᱭᱟ᱾ ᱩᱱᱤ ᱟᱨ ᱩᱱᱤ ᱫᱚ ᱯᱟᱞᱮ ᱢᱤᱫ ᱜᱮᱭᱟ ᱠᱤᱱ᱾ ᱚᱠᱟᱴᱟᱜ ᱤᱫᱤᱭᱟ, ᱢᱚᱴᱟ ᱵᱟᱞᱟ? ᱢᱚᱴᱟ ᱵᱟᱞᱟ ᱜᱮ᱾ ᱱᱚᱜᱼᱚ ᱱᱟᱴᱟᱜ᱾ ᱱᱚᱜᱼᱚᱭ ᱛᱟᱨᱟ ᱦᱟᱛᱟᱣ ᱠᱮᱜᱼᱟ ᱞᱤᱧ 2 ᱠᱤᱞᱳ᱾ ᱛᱚ ᱟᱹᱞᱤᱧ ᱱᱮᱴ ᱠᱚ ᱟᱹᱜᱩ ᱵᱟᱲᱟ ᱠᱟᱛᱮ ᱱᱤᱛᱚᱜ ᱫᱚ ᱚᱲᱟᱜ ᱞᱤᱧ ᱥᱮᱴᱮᱨ ᱮᱱᱟ᱾ ᱟᱨ ᱵᱮᱴᱟ ᱫᱚ ᱨᱩᱣᱟᱹᱲ ᱟᱠᱟᱱᱟᱭ, ᱞᱟᱹᱭᱮᱫᱼᱟᱭ ᱤᱧᱤᱡ ᱜᱟᱛᱮᱧ ᱟᱹᱜᱩ ᱠᱚᱣᱟ, ᱞᱟᱹᱭᱮᱫᱼᱟᱭ ᱵᱟᱨᱭᱟ ᱯᱮᱭᱟ᱾ ᱟᱫᱚ ᱦᱟᱯᱮ ᱛᱤᱱᱟᱹᱜ ᱮ ᱟᱹᱜᱩᱭᱮᱫ ᱠᱚᱣᱟᱭ ᱱᱟᱦᱟᱜ᱾ ᱞᱟᱹᱭᱮᱫᱼᱟᱭ ᱜᱟᱛᱮ ᱜᱟᱛᱮ, ᱞᱟᱹᱭᱮᱫᱼᱟᱭ ᱢᱟᱫ ᱠᱚ ᱢᱟᱜ ᱠᱟᱛᱮ ᱵᱤᱫ ᱠᱟᱛᱮᱱ, ᱞᱟᱹᱭᱮᱫᱼᱟᱭ ᱢᱤᱫ ᱫᱤᱱ ᱨᱮᱜᱮ ᱠᱟᱹᱢᱤ ᱠᱚᱢᱯᱞᱤᱴ ᱦᱩᱭᱩᱜᱼᱟ᱾ ᱟᱫᱚ ᱤᱧ ᱫᱚ ᱱᱤᱛᱚᱜ ᱚᱲᱟᱜ ᱨᱮ ᱢᱤᱱᱟᱹᱧᱟ ᱟᱨ ᱚᱠᱟᱴᱟᱜ ᱱᱮᱴ ᱞᱤᱧ ᱟᱹᱜᱩ ᱠᱮᱜᱼᱟ ᱚᱱᱟ ᱦᱚᱸᱧ ᱫᱮᱠᱷᱟᱣ ᱟᱯᱮ ᱠᱟᱱᱟ᱾ ᱮᱱᱟᱝ ᱫᱚᱠᱟᱱ ᱨᱮ ᱵᱟᱨ ᱴᱟᱭᱤᱯᱟᱜ ᱛᱟᱦᱮᱸ ᱞᱮᱱᱟ ᱱᱚᱝᱠᱟᱱᱟᱜ ᱱᱮᱴ᱾ ᱟᱫᱚ ᱟᱹᱞᱤᱧ ᱫᱚ ᱱᱚᱣᱟ ᱫᱚ ᱯᱟᱛᱞᱟ ᱵᱟᱞᱟ ᱞᱤᱧ ᱦᱟᱛᱟᱣ ᱠᱮᱜᱼᱟ, ᱪᱮᱫᱟᱜ ᱥᱮ ᱱᱚᱣᱟ ᱢᱟ ᱵᱚᱱᱰᱨᱤ ᱵᱷᱤᱛᱨᱤ ᱨᱮ ᱞᱟᱜᱟᱣ ᱦᱩᱭᱩᱜᱼᱟ᱾ ᱮᱱᱠᱷᱟᱱ ᱫᱚ ᱢᱚᱴᱟ ᱵᱟᱞᱟ ᱡᱟᱦᱟᱸ ᱛᱟᱦᱮᱸ ᱞᱮᱱᱟ ᱥᱮ, ᱚᱱᱟ ᱫᱚ ᱱᱚᱜᱼᱚ ᱱᱚᱝᱠᱟ ᱡᱟᱦᱟᱸ ᱱᱚᱣᱟ ᱠᱷᱟᱹᱞᱤ ᱡᱟᱭᱜᱟ ᱛᱟᱦᱮᱸ ᱞᱮᱱᱟ, ᱚᱱᱟᱨᱮ ᱟᱹᱰᱤ ᱡᱟᱹᱥᱛᱤ ᱜᱮ ᱥᱯᱮᱥ ᱛᱟᱦᱮᱸ ᱞᱮᱱᱟ᱾ ᱟᱨ ᱱᱚᱣᱟ ᱨᱮᱫᱚ ᱥᱩᱨ ᱥᱩᱨ ᱢᱮᱱᱟᱜᱼᱟ, ᱮᱱᱠᱷᱟᱱ ᱫᱚ ᱥᱤᱢ ᱵᱩᱥᱟᱹᱜ ᱠᱚᱦᱚᱸ ᱵᱟᱠᱚ ᱵᱚᱞᱚ ᱫᱟᱲᱮᱭᱟᱜᱼᱟ᱾ ᱮᱱᱠᱷᱟᱱ ᱫᱚ ᱟᱹᱞᱤᱧ ᱱᱚᱣᱟᱴᱟᱜ ᱞᱤᱧ ᱟᱹᱜᱩ ᱠᱮᱜᱼᱟ, ᱱᱚᱣᱟ ᱢᱤᱦᱤᱭᱟᱜ᱾ ᱟᱫᱚ ᱦᱟᱱᱟ ᱠᱷᱚᱡ ᱫᱚ ᱱᱚᱣᱟᱴᱟᱜ ᱜᱮ ᱫᱟᱢ ᱫᱚ ᱡᱟᱹᱥᱛᱤ ᱜᱮᱭᱟ᱾ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱤᱧ ᱪᱟᱞᱟᱜ ᱠᱟᱹᱱᱟᱹᱧ ᱞᱟᱛᱟᱨ ᱵᱟᱲᱜᱮ ᱥᱮᱫ, ᱡᱟᱦᱟᱸ ᱨᱮ ᱦᱟᱸᱜ ᱢᱟᱫ ᱢᱟᱜ ᱦᱚᱪᱚᱭ ᱞᱟᱹᱜᱤᱫ᱾ ᱟᱨ ᱵᱮᱴᱟ ᱟᱡᱤᱡ ᱜᱟᱛᱮ ᱠᱚ ᱟᱹᱜᱩ ᱟᱠᱟᱫ ᱠᱚᱣᱟᱭ, ᱟᱫᱚ ᱠᱚ ᱪᱟᱞᱟᱣ ᱟᱠᱟᱱᱟ᱾ ᱟᱨ ᱛᱤᱱᱟᱹᱜ ᱜᱟᱱ ᱦᱟᱸᱜ ᱢᱟᱫ ᱠᱚ ᱢᱟᱜ ᱦᱩᱭᱩᱜᱼᱟ, ᱟᱫᱚ ᱚᱱᱟ ᱜᱮ ᱞᱟᱹᱭ ᱟᱠᱚᱣᱟᱹᱧ ᱜᱤᱫᱽᱨᱟᱹ ᱦᱚᱲ ᱦᱟᱸᱜ᱾ ᱚᱱᱟ ᱫᱚ ᱦᱟᱹᱱᱠᱩ ᱠᱩᱥᱟᱹᱞ ᱛᱟᱠᱚᱣᱟᱜ ᱠᱟᱱᱟ, ᱚᱱᱟ ᱫᱚ ᱵᱟᱝ, ᱚᱱᱟᱴᱟᱜ ᱫᱚ ᱵᱟᱝ, ᱱᱚᱜᱼᱚ ᱱᱚᱣᱟᱴᱟᱜ᱾ ᱚᱠᱚᱭ ᱵᱚᱞ ᱢᱚᱭᱫᱟᱱ ᱨᱮ ᱦᱚᱲ ᱠᱚ ᱯᱟᱞᱮ ᱱᱚᱝᱠᱟ ᱠᱚ ᱚᱡᱽᱨᱟ ᱦᱚᱴᱚ ᱠᱟᱜᱼᱟ᱾ ᱱᱚᱣᱟ ᱫᱚ ᱟᱞᱮᱭᱟᱜ ᱢᱟᱫ ᱡᱷᱟᱲ ᱨᱮᱱᱟᱜ ᱢᱟᱫ ᱜᱮᱞᱮ ᱢᱟᱜᱮᱜᱼᱟ, ᱪᱮᱫᱟᱜ ᱥᱮ ᱞᱟᱹᱠᱛᱤᱜ ᱠᱟᱱ ᱫᱚ, ᱮᱱᱠᱷᱟᱱ ᱫᱚ ᱞᱟᱜᱟᱣ ᱜᱮ ᱦᱩᱭᱩᱜᱼᱟ᱾ ᱟᱨ ᱱᱤᱡᱮᱨᱟᱜ ᱛᱟᱦᱮᱱ ᱛᱩᱞᱩᱡ ᱫᱚ ᱛᱤᱱᱟᱹᱜ ᱠᱤᱨᱤᱧᱟᱢ? ᱟᱨ ᱱᱚᱣᱟ ᱢᱟᱫ ᱢᱟ ᱢᱟᱜ ᱠᱟᱛᱮᱱ ᱟᱹᱰᱤ ᱩᱥᱩᱞ ᱜᱮ ᱛᱟᱦᱮᱱᱟ ᱥᱮ, ᱮᱱᱠᱷᱟᱱ ᱫᱚ ᱚᱨ ᱚᱰᱚᱠ ᱡᱚᱠᱷᱚᱱ ᱫᱚᱢᱮ ᱡᱷᱟᱹᱞᱤᱜ ᱜᱮᱭᱟ, ᱥᱚᱠᱛᱚ ᱫᱟᱲᱮ ᱞᱟᱜᱟᱣ ᱦᱩᱭᱩᱜᱼᱟ ᱚᱨ ᱚᱰᱚᱠ ᱡᱚᱠᱷᱚᱱ ᱫᱚ᱾ ᱱᱚᱣᱟ ᱢᱟᱫ ᱠᱚ ᱡᱚᱛᱚ ᱦᱮᱲ ᱥᱟᱯᱷᱟ ᱠᱟᱛᱮᱫ, ᱡᱟᱦᱟᱸ ᱛᱤᱱᱟᱹᱜ ᱯᱟᱞᱦᱟ ᱠᱚ ᱢᱮᱱᱟᱜᱼᱟ, ᱚᱱᱟ ᱠᱚᱦᱚᱸ ᱥᱟᱢᱴᱟᱣ ᱠᱟᱛᱮ ᱡᱚᱛᱚ ᱞᱮ ᱤᱫᱤᱭᱟ᱾ ᱚᱱᱟ ᱦᱚᱸ ᱱᱟᱜ ᱠᱟᱹᱢᱤ ᱨᱮᱜᱮ ᱞᱟᱜᱟᱜᱼᱟ᱾ ᱟᱨ ᱵᱟᱹᱠᱤ ᱢᱟᱫ ᱢᱟ ᱤᱫᱤᱭᱮᱫ ᱜᱮᱭᱟᱞᱮ ᱱᱟᱦᱟᱜ᱾ ᱱᱚᱰᱮ ᱫᱚ ᱵᱮᱥ ᱥᱤᱛᱩᱝ ᱮ ᱧᱟᱢ ᱞᱮᱠᱷᱟᱱ ᱞᱟᱜᱮ ᱜᱮ ᱨᱚᱦᱚᱲ ᱜᱚᱫᱚᱜᱼᱟ᱾ ᱱᱚᱜᱼᱚᱭ ᱛᱟᱨᱟ ᱯᱮᱭᱟ ᱢᱟᱫ, ᱟᱨ ᱚᱱᱮ ᱵᱮᱴᱟ ᱢᱤᱫᱴᱤᱡ ᱮ ᱥᱟᱵ ᱟᱠᱟᱫ ᱚᱱᱟ, ᱟᱨ ᱚᱱᱟ ᱦᱟᱱᱟ ᱯᱟᱥᱴᱟ ᱨᱮ ᱢᱤᱫᱴᱟᱝ ᱢᱮᱱᱟᱜᱼᱟ᱾ ᱟᱨ ᱱᱚᱜᱼᱚ ᱱᱟ ᱯᱟᱞᱦᱟ ᱠᱚᱫᱚ ᱡᱚᱛᱚ ᱛᱚᱞ ᱠᱟᱛᱮ ᱱᱟᱦᱟᱜ ᱤᱧᱤᱧ ᱫᱤᱯᱤᱞ ᱤᱫᱤ ᱞᱟᱹᱜᱤᱫ᱾ ᱦᱟᱹᱱᱤ ᱛᱟᱨᱟ ᱤᱫᱤ ᱠᱮᱜᱼᱟᱭ ᱵᱟᱨᱭᱟ ᱫᱚ, ᱟᱨ ᱱᱚᱜᱼᱚ ᱱᱚᱛᱮ ᱨᱮᱫᱚ ᱤᱧ ᱛᱚᱞ ᱜᱚᱲᱚᱣᱟᱹᱧ ᱠᱟᱱᱟᱭ ᱱᱩᱭ ᱵᱟᱹᱵᱩ᱾ ᱟᱨ ᱱᱟᱦᱟᱜ ᱱᱚᱣᱟ ᱠᱚ ᱡᱚᱛᱚ ᱫᱤᱯᱤᱞ ᱤᱫᱤ ᱦᱩᱭᱩᱜᱼᱟ, ᱪᱮᱫᱟᱜ ᱥᱮ ᱱᱚᱣᱟ ᱦᱚᱸ ᱱᱟᱜ ᱡᱷᱟᱴᱟ ᱨᱮ ᱞᱟᱜᱟᱣ ᱦᱩᱭᱩᱜᱼᱟ, ᱡᱷᱟᱴᱟ ᱪᱮᱛᱟᱱ ᱨᱮ᱾ ᱟᱹᱰᱤ ᱪᱮᱦᱨᱟ ᱱᱟᱹᱲᱤ ᱠᱚ ᱥᱟᱵᱟᱭ ᱮᱱᱠᱷᱟᱱ ᱱᱚᱣᱟ ᱨᱮ᱾ ᱛᱟᱦᱞᱮ ᱦᱟᱱᱟ ᱵᱟᱵᱮᱨ ᱚᱨ ᱢᱮᱥᱮ᱾ ᱦᱮᱸ, ᱜᱟᱱᱚᱜᱼᱟ ᱥᱮ ᱵᱟᱭ ᱜᱟᱱᱚᱜᱼᱟ? ᱵᱟᱹᱵᱩ, ᱤᱧ ᱥᱮᱫ ᱫᱚ ᱠᱚᱢ ᱧᱚᱜ ᱟᱠᱟᱱᱟ, ᱦᱟᱯᱮ᱾ ᱦᱚᱸ᱾ ᱟᱨ ᱠᱷᱩᱱᱴᱤ ᱵᱟᱠᱷᱨᱟ ᱢᱟᱫ ᱠᱚᱫᱚ ᱢᱟᱜ ᱠᱟᱛᱮ ᱥᱟᱦᱟ ᱟᱠᱟᱫ ᱞᱮ᱾ ᱱᱚᱣᱟ ᱫᱚ ᱱᱟᱦᱟᱜ ᱞᱟᱛᱟᱨ ᱞᱟᱛᱟᱨ ᱛᱮ ᱡᱟᱦᱟᱸ ᱢᱟᱫ ᱞᱟᱜᱟᱜᱼᱟ, ᱚᱱᱟᱜᱮ ᱛᱟᱞᱟ ᱛᱟᱞᱟ ᱛᱮ ᱵᱟᱛᱟ ᱞᱮᱠᱟ ᱵᱟᱨ ᱯᱟᱲᱟᱜ ᱯᱟᱲᱟᱜ ᱦᱩᱭᱩᱜ ᱠᱟᱱᱟ᱾ ᱟᱨ ᱠᱟᱹᱢᱤ ᱵᱟᱲᱟ ᱛᱮᱜᱮ ᱟᱹᱭᱩᱵ ᱵᱮᱲᱟᱭᱮᱱᱟ, ᱮᱱᱠᱷᱟᱱ ᱫᱚ ᱠᱟᱹᱴᱤᱡ ᱱᱚᱛᱮ ᱨᱮ ᱵᱟᱲᱜᱮ ᱥᱮᱫ ᱨᱮᱜᱮ ᱫᱩᱲᱩᱵ ᱠᱟᱛᱮᱱ ᱞᱟᱸᱜᱟᱭᱮᱱᱟ ᱠᱚ, ᱮᱱᱠᱷᱟᱱ ᱫᱚ ᱱᱚᱛᱮ ᱨᱮᱜᱮ ᱪᱟᱭ ᱧᱩᱭᱮᱫᱼᱟ ᱠᱚ ᱠᱟᱹᱴᱤᱡ᱾ ᱟᱨ ᱱᱚᱣᱟ ᱫᱚ ᱫᱚᱥᱟᱨ ᱥᱮᱛᱟᱜ ᱨᱮᱱᱟᱜ ᱵᱷᱤᱰᱤᱭᱳ ᱠᱟᱱᱟ, ᱪᱮᱫᱟᱜ ᱥᱮ ᱢᱟᱲᱟᱝ ᱦᱤᱞᱳᱜ ᱟᱹᱭᱩᱵ ᱵᱮᱲᱟᱭᱮᱱᱟ, ᱮᱱᱠᱷᱟᱱ ᱫᱚ ᱵᱟᱞᱮ ᱠᱚᱢᱯᱞᱤᱴ ᱫᱟᱲᱮᱭᱟᱜᱼᱟ᱾ ᱮᱱᱠᱷᱟᱱ ᱛᱮᱦᱮᱧ ᱜᱮ ᱱᱟᱦᱟᱜ ᱵᱟᱹᱠᱤ ᱠᱟᱹᱢᱤ ᱠᱚᱫᱚ ᱠᱟᱹᱢᱤ ᱦᱩᱭᱩᱜ ᱠᱟᱱᱟ᱾ ᱱᱚᱛᱮ ᱨᱮ ᱠᱷᱩᱱᱴᱤ ᱠᱚᱦᱚᱸ ᱵᱤᱫ ᱦᱩᱭᱩᱜ ᱠᱟᱱᱟ ᱟᱨ ᱵᱟᱛᱟ ᱠᱤᱱ ᱞᱟᱜᱟᱣ ᱤᱫᱤᱭᱮᱜᱼᱟ᱾ ᱱᱚᱣᱟ ᱨᱮᱜᱮ ᱱᱟᱦᱟᱜ ᱚᱱᱟ ᱱᱮᱴ ᱢᱮᱥᱟ ᱵᱟᱵᱮᱨ ᱱᱟᱦᱟᱜ ᱛᱚᱞ ᱦᱩᱭᱩᱜᱼᱟ᱾ ᱟᱨ ᱵᱮᱱᱟᱣ ᱥᱟᱹᱛ ᱠᱟᱛᱮ ᱱᱚᱜᱼᱚ ᱱᱚᱝᱠᱟ ᱧᱮᱞᱚᱜ ᱠᱟᱱᱟ ᱵᱷᱤᱛᱤᱨ ᱥᱮᱫ ᱠᱷᱚᱡᱟᱜ ᱫᱚ᱾ ᱞᱟᱛᱟᱨ ᱞᱟᱛᱟᱨ ᱛᱮᱫᱚ ᱱᱟᱦᱟᱜ ᱟᱫᱚ ᱵᱟᱠᱚ ᱛᱟᱵ ᱫᱟᱲᱮᱭᱟᱜᱼᱟ ᱥᱤᱢ ᱠᱚᱦᱚᱸ, ᱵᱩᱥᱟᱹᱜ ᱠᱚ ᱟᱨ ᱮᱸᱜᱟ ᱠᱚᱦᱚᱸ᱾ ᱢᱮᱱᱠᱷᱟᱱ ᱪᱮᱛᱟᱱ ᱥᱮᱫ ᱠᱷᱚᱱᱟᱜ ᱜᱮ ᱱᱟᱦᱟᱜ ᱛᱤᱱᱟᱹᱜ ᱩᱰᱟᱹᱣ ᱠᱟᱛᱮ ᱠᱚ ᱯᱟᱨᱚᱢᱚᱜ ᱠᱟᱱᱟ ᱥᱮ ᱵᱟᱝ, ᱚᱱᱟ ᱜᱮ ᱧᱮᱞ ᱦᱩᱭᱩᱜᱼᱟ, ᱵᱟᱝᱠᱷᱟᱱ ᱫᱚ ᱡᱷᱟᱹᱯᱤ ᱛᱮ ᱦᱟᱹᱨᱩᱵ ᱠᱚ ᱦᱩᱭᱩᱜᱼᱟ᱾ ᱟᱨ ᱚᱰᱚᱠ ᱵᱚᱞᱚᱱ ᱞᱟᱹᱜᱤᱫ ᱫᱩᱣᱟᱹᱨ ᱫᱚ ᱱᱚᱜᱼᱚ ᱱᱚᱝᱠᱟ ᱵᱮᱱᱟᱣ ᱟᱠᱟᱱᱟ, ᱱᱚᱜᱼᱚ ᱱᱚᱰᱮ ᱦᱚᱯᱚᱱ ᱥᱟᱺᱦᱤᱡ, ᱢᱤᱫ ᱦᱚᱲ ᱚᱰᱚᱠ ᱵᱚᱞᱚ ᱞᱮᱠᱟ᱾ ᱟᱨ ᱱᱚᱰᱮ ᱠᱷᱚᱱ ᱤᱧ ᱱᱤᱛᱚᱜ ᱚᱰᱚᱠᱚᱜ ᱠᱟᱹᱱᱟᱹᱧ, ᱟᱨ ᱚᱰᱚᱠ ᱠᱟᱛᱮ ᱱᱟᱦᱟᱜ ᱪᱮᱫ ᱞᱮᱠᱟ ᱞᱟᱜᱟᱣᱮᱫ ᱟᱹᱧ, ᱱᱚᱜᱼᱚᱭ ᱧᱮᱞ ᱯᱮ᱾ ᱱᱚᱰᱮᱢ ᱥᱤᱧ ᱠᱟᱜ ᱱᱟ, ᱟᱨ ᱱᱚᱣᱟ ᱪᱮᱛᱟᱱ ᱛᱮ ᱱᱚᱣᱟ ᱵᱟᱵᱮᱨ ᱜᱟᱹᱴ ᱟᱠᱟᱱᱟ, ᱱᱚᱣᱟ ᱫᱚ ᱢᱟᱫ ᱨᱮ, ᱚᱱᱟ ᱢᱟᱫ ᱠᱷᱩᱱᱴᱤ ᱨᱮ ᱰᱷᱟᱝ ᱠᱟᱜ ᱦᱩᱭᱩᱜᱼᱟ᱾ ᱮᱱᱠᱷᱟᱱ ᱜᱮ ᱦᱩᱭᱮᱱᱟ, ᱵᱚᱱᱫᱚᱭᱮᱱᱟ᱾ ᱟᱫᱚ ᱱᱚᱰᱮ ᱫᱚ ᱵᱤᱱᱟᱹ ᱡᱷᱤᱡ ᱛᱮᱫᱚ ᱵᱚᱞᱚ ᱫᱚ ᱵᱟᱭ ᱜᱟᱱᱚᱜᱼᱟ᱾ ᱟᱨ ᱱᱚᱜᱼᱚ ᱱᱚᱣᱟ ᱯᱟᱥᱴᱟ ᱫᱚ ᱢᱤᱫᱴᱤᱡ ᱡᱷᱟᱴᱟ ᱞᱮ ᱵᱮᱱᱟᱣ ᱟᱠᱟᱫᱼᱟ ᱦᱩᱰᱤᱧ ᱫᱷᱟᱨᱟ᱾ ᱱᱚᱰᱮ ᱱᱟᱦᱟᱜ ᱠᱩᱸᱫᱽᱨᱤ ᱱᱟᱹᱲᱤ ᱞᱮ ᱱᱟᱹᱲᱤ ᱦᱚᱪᱚᱭᱟ᱾ ᱟᱫᱚ ᱪᱮᱛᱟᱱ ᱨᱮ ᱠᱷᱟᱹᱞᱤ ᱜᱮᱭᱟ, ᱱᱚᱣᱟ ᱫᱚ ᱱᱟᱦᱟᱜ ᱟᱹᱣᱨᱤ ᱱᱟᱦᱟᱜ ᱰᱟᱹᱨ ᱠᱚᱫᱚ ᱞᱮ ᱞᱟᱫᱮᱭᱟᱜᱼᱟ᱾ ᱱᱚᱜᱼᱚ ᱱᱚᱣᱟ ᱡᱟᱦᱟᱸ ᱢᱟᱫ ᱯᱟᱞᱦᱟ ᱞᱮ ᱟᱹᱜᱩ ᱟᱠᱟᱫᱼᱟ ᱱᱟᱦᱟᱜ, ᱚᱱᱟ ᱰᱟᱹᱨ ᱠᱚ, ᱚᱱᱟ ᱠᱚᱜᱮ ᱱᱟᱦᱟᱜ ᱥᱟᱠᱟᱢ ᱧᱩᱨ ᱦᱚᱪᱚ ᱠᱟᱛᱮᱫ ᱟᱨ ᱪᱮᱛᱟᱱ ᱨᱮᱞᱮ ᱮᱢᱟᱜᱟᱜᱼᱟ, ᱮᱱᱠᱷᱟᱱ ᱫᱚ ᱟᱹᱰᱤ ᱪᱮᱦᱨᱟ ᱚᱸᱰᱮ ᱱᱟᱹᱲᱤ ᱥᱟᱵᱟᱭ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱟᱨ ᱵᱷᱤᱰᱤᱭᱳ ᱧᱮᱞ ᱞᱟᱹᱜᱤᱫ ᱟᱹᱰᱤ ᱟᱭᱢᱟ ᱥᱟᱨᱦᱟᱣ ᱜᱮ᱾ Thanks for watching.